Hi guys, I am Priyo Ranjan Murmu. ᱛᱤᱦᱤᱧ ᱢᱤᱫᱴᱮᱱ ᱠᱟᱹᱦᱱᱤ ᱵᱚᱱ ᱟᱸᱡᱚᱢᱟ ᱵᱮᱞᱩᱱ ᱟᱹᱠᱷᱨᱤᱧ ᱦᱚᱲᱟᱜ᱾ ᱪᱚᱞᱚ ᱛᱟᱦᱞᱮ ᱵᱮᱥᱤ ᱵᱟᱝ ᱵᱤᱞᱚᱢ ᱠᱟᱛᱮ ᱮᱛᱚᱦᱚᱵ ᱞᱮᱜᱮ᱾ ᱢᱤᱫᱴᱟᱝ ᱢᱮᱞᱟ ᱨᱮ ᱢᱤᱫ ᱦᱚᱲ ᱵᱮᱞᱩᱱᱮ ᱟᱹᱠᱷᱨᱤᱧᱮᱫ ᱛᱟᱦᱮᱸᱫ᱾ ᱩᱱᱤ ᱟᱞᱟᱜᱽ ᱟᱞᱟᱜᱽ ᱨᱚᱝ ᱨᱮᱱᱟᱜ, ᱟᱞᱟᱜᱽ ᱟᱞᱟᱜᱽ ᱠᱟᱞᱟᱨ ᱨᱮᱱᱟᱜ ᱵᱮᱞᱩᱱ, ᱰᱤᱯᱷᱟᱨᱮᱱᱴ ᱰᱤᱯᱷᱟᱨᱮᱱᱴ ᱵᱮᱞᱩᱱᱮ ᱟᱹᱠᱷᱨᱤᱧᱟ᱾ ᱩᱱᱤ ᱦᱟᱢᱮᱥᱟᱭ ᱜᱮ ᱦᱟᱸᱰᱮ ᱱᱟᱰᱮᱱᱟᱜ ᱡᱟᱦᱟᱸ ᱨᱮᱜᱮ ᱢᱮᱞᱟ ᱦᱩᱭᱩᱜᱼᱟ, ᱚᱸᱰᱮ ᱜᱮ ᱟᱹᱠᱷᱨᱤᱧᱟᱭ᱾ ᱡᱚᱠᱷᱚᱱ ᱜᱮ ᱵᱟᱝ ᱟᱹᱠᱷᱨᱤᱧᱚᱜ ᱛᱟᱭᱟ, ᱩᱱᱠᱷᱟᱱ ᱜᱮ ᱢᱤᱫᱴᱮᱱ ᱡᱚᱵᱚᱨᱫᱚᱥ ᱴᱮᱠᱱᱤᱠ, ᱢᱤᱫᱴᱮᱱ ᱯᱟᱱᱛᱷᱟ ᱥᱟᱵᱟᱭ᱾ ᱚᱱᱟ ᱫᱚ ᱦᱩᱭᱩᱜ ᱠᱟᱱᱟ ᱡᱮ ᱟᱡ ᱢᱤᱫᱴᱮᱱ ᱵᱮᱞᱩᱱᱮ ᱯᱷᱩᱞᱟᱹᱣ ᱛᱮ ᱟᱨ ᱦᱟᱣᱟ ᱨᱮ ᱟᱲᱟᱜ ᱜᱚᱫ ᱠᱟᱜᱼᱟᱭ᱾ ᱟᱲᱟᱜ ᱜᱚᱫ ᱠᱟᱜ ᱠᱷᱟᱱ ᱜᱮ ᱚᱱᱟ ᱪᱮᱛᱟᱱ ᱥᱮᱫ ᱚᱴᱟᱝ ᱪᱟᱞᱟᱜᱼᱟ᱾ ᱚᱱᱟ ᱧᱮᱞᱛᱮ ᱚᱱᱟ ᱥᱩᱨ ᱥᱩᱯᱩᱨ ᱨᱮᱱ ᱡᱚᱛᱚ ᱜᱤᱫᱽᱨᱟᱹ ᱠᱚ ᱟᱫᱚ ᱩᱱᱤ ᱴᱷᱮᱱ ᱠᱷᱚᱱ ᱵᱮᱞᱩᱱ ᱠᱚ ᱦᱟᱛᱟᱣᱟ ᱟᱨ ᱩᱱᱤᱭᱟᱜ ᱵᱮᱞᱩᱱ ᱦᱚᱸ ᱟᱹᱠᱷᱨᱤᱧ ᱪᱟᱵᱟᱜ ᱛᱟᱭᱟ᱾ ᱢᱤᱫ ᱫᱷᱟᱣ ᱢᱤᱫᱴᱟᱝ ᱢᱮᱞᱟ ᱨᱮ ᱪᱟᱞᱟᱣ ᱟᱠᱟᱱᱟᱭ᱾ ᱟᱫᱚ ᱵᱮᱞᱩᱱ ᱟᱹᱠᱷᱨᱤᱧ ᱛᱩᱞᱩᱡ ᱜᱮ ᱢᱤᱫᱴᱮᱱ ᱵᱩᱡᱟᱭ ᱡᱮ ᱚᱠᱚᱭ ᱪᱚ ᱡᱮᱠᱮᱴ ᱮ ᱜᱚᱦᱚᱲᱮᱫ ᱛᱟᱭᱟ, ᱚᱠᱚᱭ ᱪᱚ ᱡᱟᱢᱟ ᱚᱨᱮᱫ ᱛᱟᱭᱟ᱾ ᱟᱫᱚ ᱟᱹᱪᱩᱨ ᱠᱟᱛᱮ ᱧᱮᱞᱮᱭᱟᱭ ᱡᱮ ᱢᱤᱫᱴᱮᱱ ᱜᱤᱫᱽᱨᱟᱹ ᱟᱡ ᱴᱷᱮᱱ ᱟᱨ ᱚᱸᱰᱮ ᱥᱟᱢᱟᱝ ᱨᱮ ᱛᱤᱸᱜᱩ ᱟᱠᱟᱱᱟᱭ᱾ ᱟᱫᱚ ᱩᱱᱤ ᱜᱤᱫᱽᱨᱟᱹᱭ ᱠᱩᱞᱤᱭᱮᱭᱟ ᱡᱮ, "ᱪᱮᱫ ᱦᱮᱸᱫᱮ ᱵᱮᱞᱩᱱ ᱦᱚᱸ ᱱᱚᱣᱟ ᱚᱴᱟᱝᱚᱜᱼᱟ?" ᱟᱫᱚ ᱚᱱᱟ ᱠᱟᱛᱷᱟ ᱟᱸᱡᱚᱢ ᱠᱟᱛᱮ ᱩᱱᱤ ᱵᱮᱞᱩᱱ ᱟᱹᱠᱷᱨᱤᱧ ᱦᱚᱲ ᱢᱤᱫ ᱜᱷᱟᱹᱲᱤᱡ ᱛᱷᱤᱨ ᱠᱟᱛᱮ ᱞᱟᱹᱭᱟᱭ, ᱞᱟᱸᱫᱟ ᱠᱟᱛᱮ ᱞᱟᱹᱭᱟᱭ ᱡᱮ, "ᱧᱮᱞ ᱢᱮ, ᱱᱚᱣᱟ ᱫᱚ ᱢᱟᱨᱟᱝ ᱡᱤᱱᱤᱥ ᱵᱟᱝ ᱠᱟᱱᱟ ᱡᱮ ᱪᱮᱫ ᱠᱟᱞᱟᱨ ᱨᱮᱱᱟᱜ ᱵᱮᱞᱩᱱ ᱠᱟᱱᱟ᱾ ᱢᱟᱨᱟᱝ ᱡᱤᱱᱤᱥ ᱫᱚ ᱦᱩᱭᱩᱜ ᱠᱟᱱᱟ ᱱᱚᱣᱟ ᱡᱮ ᱚᱱᱟ ᱵᱮᱞᱩᱱ ᱵᱷᱤᱛᱤᱨ ᱨᱮ ᱪᱮᱫ ᱢᱮᱱᱟᱜᱼᱟ᱾ ᱚᱱᱟ ᱵᱮᱞᱩᱱ ᱵᱷᱤᱛᱤᱨ ᱨᱮ ᱡᱟᱦᱟᱸ ᱢᱮᱱᱟᱜᱼᱟ, ᱚᱱᱟ ᱛᱮᱜᱮ ᱩᱱᱤ ᱪᱮᱛᱟᱱ ᱥᱮᱫ ᱮ ᱨᱟᱠᱟᱵᱮ ᱠᱟᱱᱟ᱾" ᱪᱮᱫ ᱱᱚᱣᱟ ᱠᱟᱛᱷᱟ ᱟᱵᱚᱣᱟᱜ ᱡᱤᱭᱚᱱ ᱨᱮᱠᱤ ᱵᱟᱝ ᱥᱟᱹᱨᱤᱭᱟ? ᱥᱮ ᱢᱤᱫᱴᱮᱱ ᱦᱚᱲ ᱦᱮᱸᱫᱮᱭᱟᱭ ᱥᱮ ᱯᱷᱟᱨᱪᱟᱣᱟᱭ ᱥᱮ ᱪᱮᱫ ᱞᱮᱠᱟᱭ ᱧᱮᱞᱚᱜᱼᱟ, ᱱᱚᱣᱟ ᱫᱚ ᱢᱟᱨᱟᱝ ᱡᱤᱱᱤᱥ ᱵᱟᱝ ᱠᱟᱱᱟ᱾ ᱢᱟᱨᱟᱝ ᱡᱤᱱᱤᱥ ᱫᱚ ᱦᱩᱭᱩᱜ ᱠᱟᱱᱟ ᱱᱚᱣᱟ ᱡᱮ ᱩᱱᱤᱭᱟᱜ ᱵᱷᱤᱛᱤᱨ ᱨᱮ ᱪᱮᱫ ᱢᱮᱱᱟᱜᱼᱟ, ᱚᱱᱟ ᱡᱤᱱᱤᱥ ᱜᱮ ᱩᱱᱤ ᱪᱮᱛᱟᱱᱮ ᱨᱟᱠᱟᱵ ᱤᱫᱤᱭᱮᱭᱟ᱾ ᱩᱱᱤ ᱦᱚᱲᱟᱜ ᱥᱠᱤᱞ ᱪᱮᱫ, ᱩᱱᱤᱭᱟᱜ ᱮᱴᱤᱴᱤᱭᱩᱰ ᱥᱮ ᱩᱭᱦᱟᱹᱨ ᱵᱷᱟᱵᱽᱱᱟ ᱪᱮᱫ ᱞᱮᱠᱟ, ᱱᱚᱣᱟ ᱡᱤᱱᱤᱥ ᱜᱮ ᱪᱮᱛᱟᱱᱮ ᱨᱟᱠᱟᱵᱮᱭᱟ᱾ ᱟᱨ ᱟᱵᱚ ᱦᱚᱲ ᱱᱚᱣᱟ ᱪᱮᱛᱟᱱ ᱵᱮᱥᱤ ᱯᱷᱳᱠᱟᱥ ᱵᱚᱱ ᱮᱢᱚᱜ ᱠᱟᱱᱟ, ᱪᱮᱫ ᱤᱧ ᱵᱷᱟᱜᱮᱧ ᱧᱮᱞᱚᱜ ᱠᱟᱱᱟ, ᱪᱮᱫ ᱤᱧ ᱟᱹᱰᱤ ᱪᱮᱦᱨᱟᱧ ᱧᱮᱞᱚᱜ ᱠᱟᱱᱟ, ᱪᱮᱫ ᱪᱚᱨᱚᱠᱤᱧ ᱧᱮᱞᱚᱜ ᱠᱟᱱᱟ, ᱡᱟᱛᱮ ᱛᱮ ᱡᱟᱦᱟᱸ ᱛᱮᱫᱚ ᱦᱚᱲ ᱠᱚ ᱥᱟᱨᱦᱟᱣ ᱮᱢᱟ, ᱚᱱᱟ ᱪᱮᱛᱟᱱ ᱜᱮ ᱡᱚᱛᱚ ᱦᱚᱲ ᱯᱷᱳᱠᱟᱥ ᱠᱚ ᱮᱢᱚᱜ ᱠᱟᱱᱟ᱾ ᱟᱵᱚ ᱤᱱᱰᱤᱭᱟ ᱨᱮ, ᱵᱤᱥᱮᱥ ᱠᱚᱨᱮ ᱟᱵᱚ ᱥᱟᱶᱛᱟ ᱨᱮ ᱧᱮᱞᱚᱜᱚᱜ ᱠᱟᱱᱟ ᱡᱮ ᱟᱵᱚ ᱦᱚᱲᱟᱜ ᱵᱮᱥᱤ ᱥᱠᱤᱞ ᱜᱮ ᱵᱟᱹᱱᱩᱜᱼᱟ᱾ ᱵᱟᱨᱦᱮ ᱨᱮᱫᱚ ᱠᱚ ᱱᱟᱯᱟᱭ ᱜᱮᱭᱟ, ᱢᱮᱱᱠᱷᱟᱱ ᱵᱷᱤᱛᱤᱨ ᱨᱮᱫᱚ ᱠᱚ ᱠᱷᱚᱠᱮᱭᱟ ᱜᱮᱭᱟ ᱡᱚᱛᱚ᱾ ᱩᱱᱠᱩ ᱚᱱᱟ ᱥᱠᱤᱞ, ᱟᱠᱚᱣᱟᱜ ᱥᱠᱤᱞ ᱪᱮᱛᱟᱱ ᱫᱚ ᱵᱟᱠᱚ ᱠᱟᱹᱢᱤᱭᱟ᱾ ᱟᱠᱚ ᱵᱷᱤᱛᱤᱨ ᱨᱮ ᱡᱟᱦᱟᱸ ᱡᱤᱱᱤᱥ ᱢᱮᱱᱟᱜᱼᱟ, ᱩᱠᱩ ᱢᱮᱱᱟᱜᱼᱟ, ᱡᱟᱦᱟᱸ ᱯᱚᱴᱮᱱᱥᱤᱭᱟᱞ ᱩᱠᱩ ᱢᱮᱱᱟᱜᱼᱟ, ᱚᱱᱟ ᱪᱮᱛᱟᱱ ᱫᱚ ᱵᱟᱠᱚ ᱠᱟᱹᱢᱤᱭᱟ᱾ ᱥᱤᱨᱯ ᱵᱟᱦᱨᱮ ᱨᱮ ᱪᱮᱫ ᱞᱮᱠᱟ ᱠᱚ ᱧᱮᱞᱚᱜᱼᱟ, ᱪᱮᱫ ᱞᱮᱠᱟ ᱠᱚ ᱦᱚᱨᱚᱜ ᱵᱟᱸᱫᱮᱭᱟ, ᱪᱮᱫ ᱞᱮᱠᱟ ᱢᱮᱠᱟᱯᱚᱜᱼᱟ ᱠᱚ, ᱱᱚᱣᱟ ᱪᱮᱛᱟᱱ ᱜᱮ ᱵᱮᱥᱤ ᱯᱷᱳᱠᱟᱥ ᱠᱚ ᱮᱢᱟᱜ ᱠᱟᱱᱟ᱾ ᱟᱨ ᱚᱱᱟ ᱠᱚ ᱵᱟᱝ ᱠᱟᱛᱮ ᱡᱩᱫᱤ ᱟᱠᱚ ᱟᱠᱚᱣᱟᱜ ᱯᱟᱨᱥᱳᱱᱟᱞ ᱰᱮᱵᱷᱞᱚᱯᱢᱮᱱᱴ, ᱟᱠᱚᱣᱟᱜ ᱥᱮᱞᱯᱷ ᱤᱢᱯᱨᱩᱵᱷᱢᱮᱱᱴ ᱪᱮᱛᱟᱱ ᱡᱩᱫᱤ ᱯᱷᱳᱠᱟᱥ ᱠᱚ ᱮᱢᱚᱜᱼᱟ, ᱛᱟᱦᱚᱞᱮ ᱠᱷᱟᱱ ᱫᱚ ᱟᱠᱚ ᱟᱹᱰᱤ ᱪᱮᱛᱟᱱ ᱠᱚ ᱨᱟᱠᱟᱵ ᱫᱟᱲᱮᱭᱟᱜᱼᱟ᱾ ᱟᱠᱚᱣᱟᱜ ᱡᱟᱦᱟᱸ ᱞᱟᱹᱠᱛᱤ ᱨᱮᱱᱟᱜ ᱵᱟᱝ ᱠᱟᱱᱟ, ᱚᱱᱟ ᱪᱮᱛᱟᱱ ᱠᱚ ᱫᱷᱮᱭᱟᱱ ᱠᱚ ᱮᱢᱟᱜ ᱠᱟᱱᱟ᱾ ᱟᱨ ᱟᱠᱚ ᱚᱱᱟ ᱵᱟᱝ ᱠᱟᱛᱮ ᱡᱩᱫᱤ ᱟᱠᱚᱣᱟᱜ ᱥᱮᱞᱯᱷ ᱤᱢᱯᱨᱩᱵᱷᱢᱮᱱᱴ ᱪᱮᱛᱟᱱ ᱫᱷᱮᱭᱟᱱ ᱠᱚ ᱮᱢᱟᱜᱼᱟ, ᱛᱟᱦᱚᱞᱮ ᱩᱱᱠᱩ ᱟᱹᱰᱤ ᱪᱮᱛᱟᱱ ᱠᱚ ᱨᱟᱠᱟᱵ ᱫᱟᱲᱮᱭᱟᱜᱼᱟ᱾ ᱟᱢ ᱟᱢᱟᱜ ᱯᱷᱳᱠᱟᱥ ᱯᱟᱨᱥᱳᱱᱟᱞ ᱰᱮᱵᱷᱞᱚᱯᱢᱮᱱᱴ ᱪᱮᱛᱟᱱ, ᱟᱢᱟᱜ ᱥᱮᱞᱯᱷ ᱤᱢᱯᱨᱩᱵᱷᱢᱮᱱᱴ ᱪᱮᱛᱟᱱ ᱮᱢᱟᱜ ᱢᱮ, ᱟᱨ ᱢᱤᱫᱴᱮᱱ ᱡᱳᱜᱽᱜᱚ ᱵᱮᱱᱟᱜ ᱢᱮ᱾ ᱟᱨ ᱢᱤᱫ ᱫᱤᱱ ᱦᱤᱡᱩᱜᱼᱟ ᱡᱮ ᱟᱢ ᱦᱚᱸ ᱚᱱᱟ ᱵᱮᱞᱩᱱ ᱞᱮᱠᱟᱜᱮ ᱟᱢ ᱦᱚᱸᱢ ᱚᱴᱟᱝᱚᱜᱼᱟ ᱟᱥᱢᱟᱱ ᱨᱮ, ᱟᱨ ᱤᱧ ᱧᱮᱞ ᱢᱮ ᱡᱚᱛᱚ ᱠᱷᱚᱱ ᱴᱚᱯ ᱨᱮ᱾ You start your personal development. ᱟᱨ ᱤᱧ ᱦᱤᱡᱩᱜᱼᱟ ᱛᱟᱭᱚᱢ ᱫᱟᱨᱟᱢ ᱵᱷᱤᱰᱤᱭᱳ ᱨᱮ᱾ ᱩᱱ ᱜᱷᱟᱹᱲᱤᱡ ᱥᱟᱶᱨᱮ ᱛᱟᱦᱮᱱ ᱢᱮ, ᱡᱚᱯᱲᱟᱣ ᱛᱟᱦᱮᱱ ᱢᱮ, ᱟᱨ ᱟᱢᱛᱮ ᱟᱢ ᱵᱮᱱᱟᱜ ᱢᱮ᱾